ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱧᱩᱛᱩᱢ ᱛᱮᱜᱮ ᱡᱮᱜᱮᱛ ᱡᱟᱠᱟᱛ ᱫᱟᱜ ᱢᱟᱦᱟ, ᱫᱟᱜ ᱛᱮᱛᱟᱝ ᱛᱮᱠᱚ ᱞᱚᱨᱟᱣ ᱟᱠᱟᱱ ᱨᱮᱦᱚᱸ ᱧᱩ ᱫᱟᱜ ᱵᱟᱝ ᱠᱚ ᱧᱟᱢ ᱮᱫᱟ᱾ ᱪᱷᱟᱹᱛᱤᱠ ᱨᱮ ᱡᱟᱶᱟᱭᱮᱱ ᱤᱫᱤ ᱠᱟᱛᱮ ᱜᱟᱯᱟᱞᱢᱟᱨᱟᱣ ᱫᱩᱯᱲᱩᱵ, ᱟᱛᱳ ᱦᱚᱲ ᱵᱟᱝ ᱠᱚ ᱥᱮᱴᱮᱨ ᱞᱮᱱᱟ᱾ ᱟᱭᱢᱟ ᱥᱚᱝᱜᱚᱴᱷᱚᱱ ᱢᱤᱞᱟᱹᱣ ᱠᱟᱛᱮ ᱢᱟᱹᱱ ᱥᱟᱞᱟᱜ ᱠᱚ ᱥᱟᱨᱦᱟᱣ ᱠᱮᱫᱮᱭᱟ ᱯᱚᱫᱽᱢᱚᱥᱨᱤ ᱠᱟᱞᱤᱯᱚᱫᱚ ᱥᱚᱨᱮᱱ᱾ ᱦᱟᱞᱮ ᱜᱮ ᱯᱟᱨᱚᱢᱮᱱ ᱡᱮᱜᱮᱛ ᱡᱟᱠᱟᱛ ᱫᱟᱜ ᱢᱟᱦᱟ᱾ ᱥᱟᱹᱨᱤᱜᱮ, ᱫᱟᱜ ᱵᱟᱝᱠᱷᱟᱱ ᱪᱮᱠᱟᱢ ᱵᱟᱧᱪᱟᱜᱼᱟ? ᱚᱱᱟ ᱛᱮᱜᱮ ᱠᱚ ᱨᱚᱲ ᱟᱠᱟᱫᱟ, ᱫᱟᱜ ᱨᱮᱱᱟᱜ ᱟᱨ ᱢᱤᱫ ᱧᱩᱛᱩᱢ ᱡᱤᱭᱚᱱ᱾ ᱡᱚᱛᱚ ᱴᱚᱴᱷᱟ ᱠᱚᱨᱮ ᱜᱮ ᱧᱮᱞᱚᱜ ᱠᱟᱱᱟ ᱫᱟᱜ ᱟᱱᱟᱴ, ᱢᱮᱱᱠᱷᱟᱱ ᱦᱟᱦᱟᱲᱟᱜ ᱨᱮᱱᱟᱜ ᱠᱟᱛᱷᱟ, ᱚᱠᱟᱨᱮ ᱟᱵᱚ ᱟᱹᱫᱤᱵᱟᱹᱥᱤ ᱥᱟᱱᱛᱟᱞ, ᱴᱷᱤᱠ ᱚᱱᱟ ᱠᱚ ᱟᱛᱳ ᱨᱮᱜᱮ ᱫᱟᱜ ᱟᱱᱟᱴ ᱧᱮᱞᱚᱜᱚᱜ ᱠᱟᱱᱟ᱾ ᱱᱚᱝᱠᱟ ᱫᱚ ᱪᱮᱫᱟᱜ? ᱡᱷᱟᱲᱠᱷᱚᱸᱰ ᱯᱚᱱᱚᱛ ᱢᱟ ᱠᱟᱛᱷᱟ ᱨᱮᱜᱮ ᱨᱚᱲ ᱟᱠᱟᱫ ᱟᱨ ᱥᱮᱨᱮᱧ ᱨᱟᱠᱟᱫ, ᱡᱷᱟᱲᱠᱷᱚᱸᱰ ᱫᱤᱥᱚᱢ ᱵᱚᱭᱦᱟ ᱥᱳᱱᱟ ᱫᱤᱥᱚᱢ, ᱵᱤᱨ ᱵᱩᱨᱩ ᱠᱟᱛᱮᱫ, ᱜᱟᱰᱟ ᱱᱟᱹᱲᱤ ᱠᱟᱛᱮᱫ ᱥᱟᱡᱟᱣ ᱟᱠᱟᱱ᱾ ᱥᱟᱹᱨᱤ ᱠᱟᱱ ᱜᱮᱭᱟ, ᱡᱚᱛᱚᱣᱟᱜ ᱥᱟᱡᱟᱣ ᱟᱠᱟᱱ ᱫᱤᱥᱚᱢ ᱠᱟᱱ ᱜᱮᱭᱟ, ᱢᱮᱱᱠᱷᱟᱱ ᱚᱠᱚᱭ ᱞᱟᱹᱜᱤᱫ? ᱟᱵᱚᱣᱟᱜ ᱨᱟᱡᱽ ᱨᱮ ᱟᱵᱚ ᱜᱮ ᱴᱷᱤᱠ ᱵᱟᱝ ᱵᱚᱱ ᱛᱟᱦᱮᱸ ᱫᱟᱲᱮᱭᱟᱜᱼᱟ, ᱴᱷᱤᱠ ᱵᱟᱝ ᱠᱚ ᱛᱟᱦᱮᱸ ᱦᱚᱪᱚ ᱟᱵᱚᱱᱟ᱾ ᱱᱚᱣᱟ ᱫᱚ ᱚᱠᱟ ᱞᱮᱠᱟ? ᱯᱩᱨᱵᱚ ᱥᱤᱝᱵᱷᱩᱢ ᱡᱮᱞᱟ ᱨᱮᱱᱟᱜ ᱪᱟᱠᱩᱞᱤᱭᱟᱹ ᱵᱞᱚᱠ ᱢᱩᱞᱠᱩᱱᱰᱤ ᱟᱥᱚᱱᱰᱟᱸᱜᱟ ᱥᱟᱱᱛᱟᱞ ᱴᱚᱞᱟ ᱨᱮ ᱦᱚᱲ ᱦᱚᱯᱚᱱ ᱠᱚ ᱟᱹᱰᱤ ᱦᱟᱨᱚᱱ ᱠᱚᱥᱴᱚ ᱟᱨ ᱢᱩᱦᱤᱢ ᱦᱟᱞᱚᱛ ᱛᱮ ᱫᱤᱱ ᱠᱚ ᱠᱷᱟᱸᱰᱟᱣᱮᱫ ᱠᱟᱱᱟ᱾ 30 ᱫᱤᱱ ᱨᱮᱪᱚᱝ ᱰᱷᱮᱠᱚᱡ ᱠᱚᱞ ᱵᱟᱹᱭᱥᱟᱹᱣᱟᱫ ᱠᱚ ᱛᱟᱦᱮᱸ ᱠᱟᱱᱟ, ᱢᱮᱱᱠᱷᱟᱱ ᱟᱭᱢᱟ ᱫᱤᱱ ᱠᱷᱚᱱ ᱵᱟᱹᱲᱤᱡ ᱟᱠᱟᱱ ᱛᱟᱠᱚᱣᱟ᱾ ᱵᱟᱝ ᱠᱚ ᱡᱩᱛ ᱟᱠᱚ ᱟᱠᱟᱱ ᱠᱷᱟᱹᱛᱤᱨ ᱜᱟᱰᱟ ᱫᱟᱜ ᱧᱩ ᱠᱟᱛᱮ ᱫᱤᱱ ᱠᱚ ᱠᱷᱟᱸᱰᱟᱣᱮᱫ ᱠᱟᱱᱟ᱾ ᱮᱠᱷᱮᱱ ᱤᱱᱟᱹ ᱥᱩᱢᱩᱝ ᱢᱚᱛᱚ ᱫᱚ ᱵᱟᱝ, IAY, PMAY ᱥᱮ BAY ᱚᱲᱟᱜ ᱦᱚᱸ ᱵᱟᱝ ᱠᱚ ᱧᱟᱢ ᱟᱠᱟᱫᱟ᱾ ᱢᱩᱞᱠᱩᱱᱰᱤ ᱟᱥᱚᱱᱰᱟᱸᱜᱟ ᱟᱛᱳ ᱨᱮᱱ 30 ᱯᱟᱨᱚᱢᱮᱱ 20 ᱯᱷᱮᱵᱽᱨᱩᱣᱟᱨᱤ 2022 ᱦᱤᱞᱳᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱡᱽᱜᱳᱵᱤᱱᱫᱯᱩᱨ ᱵᱚᱱᱚᱛ ᱨᱮ ᱢᱮᱱᱟᱜ ᱦᱟᱞᱟᱫᱤᱯᱟᱫᱟ ᱟᱛᱳ ᱨᱮ ᱥᱮᱴᱮᱨ ᱠᱟᱛᱮ ᱜᱟᱞᱢᱟᱨᱟᱣ ᱛᱟᱞᱟ ᱴᱷᱟᱹᱣᱠᱟᱹ ᱞᱮᱫᱟ ᱠᱚ ᱥᱟᱢᱟᱱᱫᱟᱛᱯᱩᱨ ᱟᱛᱳ ᱨᱮᱱ ᱥᱩᱨᱮᱱᱫᱨᱚ ᱦᱟᱸᱥᱫᱟ ᱨᱮᱱ ᱠᱩᱲᱤ ᱜᱤᱫᱟᱹᱨ ᱥᱩᱠᱩᱢᱩᱱᱤ ᱦᱟᱸᱥᱫᱟ ᱮᱴᱟᱜ ᱜᱟᱛᱟᱠ ᱨᱮ ᱢᱮᱱᱫᱚ ᱪᱷᱟᱹᱛᱤᱠ ᱴᱷᱮᱱ ᱡᱟᱶᱟᱭᱮᱱ ᱤᱫᱤ ᱠᱟᱛᱮ᱾ ᱵᱟᱰᱟᱭ ᱧᱟᱢ ᱟᱠᱟᱱᱟ, ᱩᱱ ᱦᱤᱞᱳᱜ ᱚᱱᱟ ᱟᱛᱳ ᱨᱮᱱ ᱦᱚᱲ ᱚᱱᱟ ᱜᱟᱞᱢᱟᱨᱟᱣ ᱟᱠᱷᱲᱟ ᱨᱮ ᱵᱟᱝ ᱠᱚ ᱥᱮᱴᱮᱨ ᱞᱮᱱᱟ᱾ ᱯᱟᱨᱚᱢᱮᱱ 23 ᱢᱟᱨᱪ 2022 ᱦᱤᱞᱳᱜ ᱟᱨ ᱫᱩᱯᱲᱩᱵ ᱚᱨᱟᱢ ᱞᱮᱱᱟ, ᱢᱮᱱᱠᱷᱟᱱ ᱚᱱᱟ ᱫᱩᱯᱲᱩᱵ ᱨᱮᱦᱚᱸ ᱚᱱᱟ ᱟᱛᱳ ᱨᱮᱱ ᱦᱚᱲ ᱵᱟᱝ ᱠᱚ ᱥᱮᱴᱮᱨ ᱞᱮᱱᱟ᱾ ᱚᱱᱟ ᱫᱩᱯᱲᱩᱵ ᱟᱨ ᱜᱟᱯᱟᱞᱢᱟᱨᱟᱣ ᱞᱟᱹᱜᱤᱫ ᱛᱮ ᱥᱮᱴᱮᱨ ᱞᱮᱱ ᱢᱟᱹᱡᱷᱤ ᱯᱟᱨᱜᱟᱱᱟ ᱯᱟᱦᱴᱟ ᱠᱷᱚᱱ ᱟᱨ ᱜᱟᱛᱮ ᱜᱟᱶᱛᱟ ᱠᱚᱨᱮᱱ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱜᱷᱚᱱᱚᱥᱭᱟᱢ ᱢᱩᱨᱢᱩ᱾ ᱪᱮᱫ ᱯᱚᱫᱚᱵᱤ ᱨᱮ ᱢᱮᱱᱟᱜ ᱵᱤᱱᱟ ᱚᱱᱠᱟ ᱫᱚ? ᱟᱹᱞᱤᱧ ᱫᱚᱞᱤᱧ ᱦᱩᱭᱩᱜ ᱠᱟᱱᱟ ᱫᱮᱵᱽᱥᱩᱲ ᱡᱤᱯᱤ ᱯᱟᱨᱜᱟᱱᱟ᱾ ᱦᱚᱸ, ᱡᱩᱫᱤ ᱢᱟᱰᱣᱟ ᱛᱚᱨᱚᱯ ᱠᱷᱚᱱᱟᱜ᱾ ᱡᱩᱫᱤ ᱱᱚᱣᱟ ᱫᱩᱯᱲᱩᱵ ᱨᱮ, ᱦᱤᱡᱩᱜ ᱠᱟᱱ ᱫᱩᱯᱲᱩᱵ ᱨᱮ ᱵᱟᱠᱚ ᱥᱮᱞᱮᱫᱚᱜᱼᱟ, ᱛᱚ ᱪᱮᱫ ᱵᱚᱱ ᱪᱤᱠᱟᱹᱭᱟ? ᱡᱩᱫᱤ ᱥᱟᱢᱟᱱᱚᱱᱫᱚᱯᱩᱨ ᱨᱤᱱ ᱢᱟᱹᱡᱷᱤ ᱢᱟᱯᱟᱧᱡᱤ ᱠᱚ ᱱᱚᱣᱟ ᱫᱩᱯᱲᱩᱵ ᱨᱮ ᱵᱟᱠᱚ ᱥᱮᱞᱮᱫᱚᱜᱼᱟ, ᱛᱟᱦᱚᱞᱮ ᱫᱚ ᱫᱟᱨᱟᱭ ᱠᱟᱱ 10/4/2022 ᱨᱮᱠᱚ ᱡᱟᱦᱟᱸ ᱫᱩᱯᱲᱩᱵ ᱫᱚᱦᱚ ᱟᱠᱟᱱᱟ, ᱚᱱᱟ ᱫᱩᱯᱲᱩᱵ ᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱡᱤᱞᱞᱟ ᱠᱚᱢᱤᱴᱤ ᱟᱨ ᱨᱟᱥᱜᱳᱵᱤᱱᱫᱯᱩᱨ ᱵᱞᱚᱠ ᱠᱚᱢᱤᱴᱤ ᱯᱟᱦᱴᱟ ᱠᱷᱚᱱ ᱟᱨ ᱱᱚᱣᱟ ᱛᱚᱴᱟᱯᱟᱲᱟ ᱡᱤᱯᱤ ᱨᱤᱱ ᱡᱟᱦᱟᱸ ᱜᱮ ᱢᱟᱹᱡᱷᱤ ᱢᱟᱯᱟᱧᱡᱤ ᱢᱮᱱᱟᱜ ᱠᱚᱣᱟ, ᱥᱟᱱᱟᱢ ᱠᱚ ᱫᱩᱯᱲᱩᱵ ᱠᱟᱛᱮ ᱩᱱᱠᱩ ᱥᱟᱢᱟᱱᱚᱱᱫᱚᱯᱩᱨ ᱨᱤᱱ ᱢᱟᱹᱡᱷᱤ ᱵᱟᱵᱟ ᱵᱟ ᱢᱟᱹᱡᱷᱤ ᱢᱟᱯᱟᱧᱡᱤ ᱠᱚ ᱱᱩᱠᱩ ᱱᱤᱢ ᱰᱷᱟᱹᱣᱨᱟᱹᱜ ᱵᱚ ᱟᱠᱟ ᱠᱚᱣᱟ᱾ ᱱᱚᱣᱟ ᱫᱚ ᱟᱯᱮᱭᱟᱜ ᱴᱷᱟᱹᱣᱠᱟᱹ ᱱᱟᱦᱟᱜ? ᱱᱚᱣᱟ ᱫᱚ ᱟᱞᱮᱭᱟᱜ ᱴᱷᱟᱹᱣᱠᱟᱹ᱾ ᱟᱨ ᱟᱜᱟᱢᱤ ᱫᱤᱱ ᱵᱟᱠᱷᱨᱟ ᱛᱮ ᱥᱟᱢᱟᱱᱚᱱᱫᱚᱯᱩᱨ ᱨᱤᱱ ᱢᱟᱹᱡᱷᱤ ᱢᱟᱯᱟᱧᱡᱤ ᱡᱟᱦᱟᱸ ᱨᱮᱜᱮ ᱵᱟᱹᱦᱩ ᱟᱹᱜᱩᱭ ᱪᱟᱞᱟᱜ ᱟᱨ ᱵᱟᱝ ᱡᱟᱦᱟᱸ ᱨᱮᱜᱮ ᱡᱟᱝ ᱵᱟᱦᱟ ᱛᱩᱯᱩᱱᱟᱹᱭ ᱜᱷᱟᱴᱮ ᱪᱟᱞᱟᱜ, ᱚᱸᱰᱮ ᱜᱮ ᱩᱱᱤ ᱚᱱᱟ ᱨᱮᱱᱟᱜ ᱮᱴᱠᱮᱴᱚᱬᱮ ᱧᱟᱢᱟᱱᱤᱡ᱾ ᱟᱹᱰᱤ ᱟᱭᱢᱟ ᱥᱟᱨᱦᱟᱣ ᱜᱚᱢᱠᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱨᱟᱡᱽᱥᱤᱝᱯᱩᱨ ᱯᱚᱧᱪᱟᱭᱮᱛ, ᱨᱟᱡᱽᱥᱤᱝᱯᱩᱨ ᱵᱞᱚᱠ, ᱟᱹᱞᱤᱧ ᱨᱟᱡᱽᱥᱤᱝᱯᱩᱨ ᱯᱮᱥᱟ ᱜᱨᱟᱢ ᱥᱚᱵᱷᱟ ᱵᱞᱚᱠ ᱠᱚᱢᱤᱴᱤ᱾ ᱟᱫᱚ ᱜᱚᱢᱠᱮ, ᱱᱚᱰᱮ ᱪᱮᱫ ᱦᱩᱭᱮᱱ ᱛᱮ ᱟᱹᱵᱤᱱ ᱠᱚ ᱱᱮᱣᱛᱟ ᱱᱚᱰᱮ ᱞᱮᱫ ᱵᱤᱱᱟ? ᱛᱮᱦᱮᱧ ᱦᱩᱭᱱᱟ ᱱᱚᱣᱟ, ᱛᱮᱦᱮᱧ ᱱᱚᱰᱮ ᱨᱟᱡᱽᱥᱤᱝᱯᱩᱨ ᱵᱞᱚᱠ ᱛᱚᱴᱟᱯᱚᱲᱟ ᱯᱚᱧᱪᱟᱭᱮᱛ ᱥᱟᱢᱟᱱᱚᱱᱫᱚᱯᱩᱨ ᱨᱤᱱᱤᱡ ᱢᱤᱫᱴᱟᱝ ᱟᱵᱚ ᱟᱹᱫᱤᱵᱟᱹᱥᱤ ᱜᱟᱛᱟᱠ ᱨᱤᱱᱤᱡ ᱢᱤᱫᱴᱟᱝ ᱠᱩᱲᱤ ᱜᱤᱫᱽᱨᱟᱹ ᱪᱷᱟᱹᱛᱤᱠ ᱜᱟᱛᱟᱠ ᱨᱮ ᱴᱷᱟᱶ ᱟᱠᱟᱱ ᱠᱷᱟᱹᱛᱤᱨ ᱜᱮ ᱱᱚᱰᱮᱱ ᱠᱚ ᱟᱰᱮ ᱴᱚᱞᱟ ᱯᱩᱲᱥᱟᱹ ᱴᱚᱞᱟ ᱨᱤᱱ ᱢᱟᱹᱡᱷᱤ ᱢᱟᱯᱟᱧᱡᱤ ᱠᱚ ᱜᱟᱯᱟᱞᱢᱟᱨᱟᱣ ᱠᱚ ᱫᱚᱦᱚ ᱞᱮᱫᱼᱟ᱾ ᱪᱮᱫ ᱯᱮ ᱜᱟᱯᱟᱞᱢᱟᱨᱟᱣ ᱮᱱᱟ ᱢᱟ? ᱟᱫᱚ ᱱᱚᱰᱮ ᱞᱮ ᱜᱟᱯᱟᱞᱢᱟᱨᱟᱣ ᱮᱱᱟ ᱱᱚᱣᱟ, ᱡᱮᱦᱮᱛᱩ ᱚᱱᱟ ᱡᱟᱦᱟᱸ ᱴᱚᱞᱟ ᱨᱤᱱᱤᱡ ᱠᱩᱲᱤ ᱜᱤᱫᱽᱨᱟᱹ ᱪᱷᱟᱹᱛᱤᱠ ᱴᱷᱮᱱᱮ ᱴᱷᱟᱶ ᱟᱠᱟᱱᱟ, ᱚᱱᱟ ᱴᱚᱞᱟ ᱨᱤᱱ ᱢᱟᱹᱡᱷᱤ ᱯᱟᱨᱜᱟᱱᱟ ᱠᱚ ᱵᱟᱝ ᱠᱚ ᱥᱮᱴᱮᱨ ᱞᱮᱱ ᱠᱷᱟᱹᱛᱤᱨ, ᱛᱚ ᱚᱱᱟ ᱤᱫᱤ ᱠᱟᱛᱮ ᱜᱟᱯᱟᱞᱢᱟᱨᱟᱣ ᱩᱱᱟᱹᱝ ᱵᱟᱭ ᱴᱷᱟᱹᱣᱠᱟᱹ ᱞᱮᱱᱟ᱾ ᱟᱫᱚ ᱟᱯᱮ ᱯᱮ ᱠᱷᱚᱵᱚᱨᱟᱫ ᱠᱚ ᱛᱟᱦᱮᱸᱫ ᱥᱮ ᱵᱟᱝ ᱩᱱᱠᱩ ᱚᱱᱟ ᱴᱚᱞᱟ ᱨᱮᱱ? ᱟᱨ ᱚᱸᱰᱮ ᱠᱷᱚᱵᱚᱨ ᱦᱩᱭ ᱞᱮᱱᱟ ᱵᱟᱨᱚᱢᱵᱟᱨ, ᱱᱚᱰᱮᱱ ᱠᱚ ᱢᱟᱯᱟᱧᱡᱤ, ᱡᱟᱦᱟᱸ ᱯᱩᱲᱥᱟᱹ ᱴᱚᱞᱟ ᱢᱟᱯᱟᱧᱡᱤ ᱪᱟᱞᱟᱣ ᱠᱟᱛᱮ ᱟᱠᱚ ᱥᱟᱞᱟᱜ ᱚᱸᱰᱮᱱᱤᱡ ᱱᱟᱭᱠᱮ ᱠᱚ ᱞᱟᱹᱭ ᱦᱚᱴᱚ ᱟᱫᱮ ᱛᱟᱦᱮᱸᱫ ᱡᱮ ᱱᱤᱱᱟᱹᱝ ᱫᱤᱱ ᱨᱮ ᱜᱟᱯᱟᱞᱢᱟᱨᱟᱣ ᱦᱩᱭᱩᱜ ᱠᱟᱱᱟ, ᱟᱯᱮ ᱱᱤᱱᱟᱹᱝ ᱴᱟᱭᱤᱢ ᱛᱮ ᱚᱸᱰᱮ ᱯᱮ ᱥᱮᱴᱮᱨᱚᱜᱼᱟ᱾ ᱟᱫᱚ ᱜᱚᱢᱠᱮ, ᱡᱩᱫᱤ ᱵᱟᱭ ᱥᱮᱞᱮᱫᱚᱜ ᱠᱷᱟᱱ ᱱᱚᱣᱟ ᱢᱤᱫᱩᱱ ᱠᱚᱨᱮ, ᱛᱟᱦᱚᱞᱮ ᱟᱯᱮᱭᱟᱜ ᱪᱮᱫ ᱨᱟᱭ ᱢᱮᱱᱟᱜᱼᱟ ᱚᱱᱠᱟ? ᱟᱫᱚ ᱱᱚᱣᱟ ᱟᱞᱮ ᱫᱚ ᱛᱮᱦᱮᱧ ᱞᱮ ᱴᱷᱟᱹᱣᱠᱟᱹ ᱠᱮᱜᱼᱟ, ᱱᱚᱣᱟ ᱞᱮ ᱨᱟᱭ ᱠᱮᱜᱼᱟ, ᱡᱩᱫᱤ ᱦᱚᱸ ᱵᱟᱭ ᱦᱤᱡᱩᱜᱼᱟ ᱛᱚ ᱫᱩᱥᱨᱟ ᱵᱟᱨ ᱟᱞᱮ ᱱᱚᱰᱮ ᱱᱚᱣᱟ ᱛᱩᱴᱟᱯᱚᱲᱟ ᱯᱚᱧᱪᱟᱭᱮᱛ ᱨᱤᱱ ᱢᱟᱹᱡᱷᱤ ᱢᱟᱯᱟᱧᱡᱤ ᱠᱚ ᱫᱚᱦᱲᱟ ᱵᱟᱨ ᱚᱸᱰᱮᱱᱤᱡ ᱢᱟᱯᱟᱧᱡᱤ ᱞᱮ ᱱᱮᱦᱚᱨ ᱧᱚᱜᱮᱭᱟ ᱡᱮ ᱱᱚᱣᱟ ᱜᱟᱯᱟᱞᱢᱟᱨᱟᱣ ᱨᱮ ᱫᱩᱲᱩᱵ ᱞᱟᱹᱜᱤᱫ ᱛᱮ᱾ ᱟᱨ ᱪᱮᱫ ᱠᱚ ᱞᱟᱹᱭ ᱥᱟᱱᱟᱭᱮᱫ ᱵᱤᱱᱟ ᱜᱚᱢᱠᱮ? ᱟᱫᱚ ᱱᱚᱣᱟ ᱠᱟᱛᱷᱟ ᱞᱤᱧ ᱢᱮᱱᱟ, ᱛᱮᱦᱮᱧ ᱡᱮᱛᱮ ᱵᱮᱲᱟ ᱟᱵᱚᱨᱤᱱ ᱠᱩᱲᱤ ᱜᱤᱫᱽᱨᱟᱹ ᱠᱚ ᱮᱴᱟᱜ ᱜᱟᱛᱟᱠ ᱨᱮᱠᱚ ᱪᱟᱞᱟᱜ ᱠᱟᱱ ᱠᱷᱟᱱ ᱫᱩᱠ ᱢᱟ ᱵᱩᱡᱷᱟᱹᱜ ᱠᱟᱱ ᱜᱮᱭᱟ, ᱥᱟᱶᱛᱟ ᱢᱟᱞᱚᱴᱚᱜ ᱠᱟᱱᱟ, ᱫᱷᱚᱨᱚᱢ ᱥᱚᱲᱮᱜ ᱠᱟᱱᱟ, ᱟᱵᱚ ᱦᱚᱸ ᱡᱚᱛᱚ ᱵᱚᱱ ᱦᱟᱱᱛᱮ ᱱᱟᱛᱮ ᱪᱟᱵᱟᱜ ᱠᱟᱱᱟ᱾ ᱛᱚ ᱚᱱᱟ ᱠᱚᱜᱮ ᱛᱮᱦᱮᱧ ᱟᱵᱚ ᱠᱚ ᱠᱟᱹᱴᱤᱡ ᱵᱚᱱ ᱥᱩᱥᱟᱹᱨ ᱰᱟᱦᱟᱨ ᱛᱮᱵᱚᱱ ᱦᱤᱡᱩᱜᱼᱟ, ᱚᱱᱟ ᱞᱟᱹᱜᱤᱫ ᱛᱮᱜᱮ ᱛᱮᱦᱮᱧ ᱵᱞᱚᱠ ᱠᱚᱢᱤᱴᱤ ᱯᱟᱦᱴᱟ ᱠᱷᱚᱱ, ᱟᱥᱮᱠᱟ ᱯᱟᱦᱴᱟ ᱠᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱚᱸ ᱡᱚᱛᱚ ᱜᱚᱢᱠᱮ ᱛᱮᱠᱚ ᱥᱮᱴᱮᱨ ᱞᱮᱱᱟ᱾ ᱟᱫᱚ ᱩᱱᱠᱩ ᱵᱟᱠᱚ ᱦᱮᱡ ᱞᱮᱱ ᱠᱷᱟᱹᱛᱤᱨ ᱱᱚᱣᱟ ᱠᱚ ᱜᱟᱯᱟᱞᱢᱟᱨᱟᱣ ᱵᱟᱝ ᱦᱩᱭ ᱞᱮᱱᱟ᱾ ᱛᱚ ᱦᱤᱡᱩᱜ ᱠᱟᱱ ᱫᱤᱱ ᱨᱮ ᱩᱱᱤ ᱛᱤᱥ ᱦᱤᱞᱳᱜ ᱚᱸᱰᱮ ᱪᱟᱞᱟᱣ ᱠᱟᱛᱮ ᱟᱡ ᱞᱮ ᱴᱟᱭᱤᱢ ᱮ ᱮᱢᱟ ᱞᱮᱭᱟ, ᱟᱫᱚ ᱤᱱᱟᱹ ᱦᱤᱞᱳᱜ ᱚᱱᱟ ᱡᱟᱦᱟᱸ ᱫᱤᱱ ᱴᱷᱟᱹᱣᱠᱟᱹ, ᱤᱱ ᱦᱤᱞᱳᱜ ᱜᱮ ᱱᱟᱜ ᱚᱱᱟ ᱠᱚ ᱡᱩᱫᱤ ᱜᱚᱢᱠᱮ ᱴᱳᱴᱟᱞ ᱜᱮ ᱵᱟᱭ ᱦᱤᱡᱩᱜᱼᱟ, ᱟᱯᱮ ᱪᱮᱫ ᱯᱮ ᱪᱤᱠᱟᱹᱭᱟ? ᱛᱚᱵᱮ ᱵᱟᱭ ᱦᱤᱡᱩᱜ ᱠᱷᱟᱱ ᱟᱞᱮ ᱱᱚᱣᱟ ᱟᱵᱚᱣᱟᱜ ᱥᱟᱶᱛᱟ ᱨᱮᱱᱟᱜ ᱟᱹᱱ ᱟᱹᱨᱤ ᱡᱟᱦᱟᱸ ᱢᱮᱱᱟᱜᱼᱟ, ᱟᱵᱚᱣᱟᱜ ᱨᱟᱭᱨᱤᱛ ᱡᱟᱦᱟᱸ ᱞᱟᱠᱪᱟᱨ ᱢᱮᱱᱟᱜᱼᱟ, ᱚᱱᱟ ᱤᱫᱤ ᱠᱟᱛᱮ ᱩᱱᱤ ᱫᱚ ᱫᱚᱱᱰᱚ ᱱᱤᱦᱟᱹᱛ ᱞᱮ ᱮᱢᱟᱭ ᱜᱮᱭᱟ᱾ ᱟᱹᱰᱤ ᱟᱭᱢᱟ ᱥᱟᱨᱦᱟᱣ ᱜᱚᱢᱠᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱵᱩᱫᱷᱤᱨᱟᱢ ᱢᱟᱹᱡᱷᱤ, ᱵᱟᱞᱮᱥᱚᱨ ᱡᱤᱞᱟ ᱢᱟᱹᱡᱷᱤ ᱯᱟᱨᱜᱟᱱᱟ ᱠᱳᱚᱨᱰᱤᱱᱮᱴᱚᱨ᱾ ᱟᱫᱚ ᱜᱚᱢᱠᱮ, ᱵᱟᱞᱮᱥᱚᱨ ᱠᱷᱚᱱᱟᱜ ᱱᱚᱰᱮ ᱵᱤᱱ ᱦᱮᱡ ᱟᱠᱟᱱᱟ, ᱛᱚ ᱪᱮᱫ ᱞᱮᱠᱟ ᱱᱚᱣᱟ ᱫᱩᱯᱲᱩᱵ ᱨᱮ ᱪᱮᱫ ᱠᱚᱯᱮ ᱴᱷᱟᱹᱣᱠᱟᱹ ᱠᱮᱜᱼᱟ? ᱟᱫᱚ ᱛᱮᱦᱮᱧ ᱱᱚᱣᱟ ᱢᱟ ᱢᱚᱭᱩᱨᱵᱷᱚᱸᱡᱽ ᱡᱤᱞᱟ ᱨᱮᱱᱟᱜ ᱠᱟᱛᱷᱟ ᱠᱟᱱᱟ᱾ ᱛᱚ ᱟᱹᱞᱤᱧ ᱵᱟᱞᱮᱥᱚᱨ ᱡᱤᱞᱟ ᱠᱷᱚᱱ ᱞᱤᱧ ᱦᱮᱡ ᱟᱠᱟᱱᱟ ᱱᱚᱣᱟ ᱫᱩᱲᱩᱵ ᱨᱮ ᱥᱮᱴᱮᱨ ᱠᱟᱛᱮ᱾ ᱱᱚᱰᱮ ᱫᱚ ᱱᱚᱣᱟ ᱜᱚᱴᱟ ᱦᱩᱭᱱᱟ ᱡᱮ ᱛᱮᱦᱮᱧ ᱡᱟᱦᱟᱸ ᱩᱱᱤ ᱢᱤᱫᱴᱟᱝ ᱠᱩᱲᱤ ᱜᱤᱫᱽᱨᱟᱹ ᱮᱴᱟᱜ ᱨᱮ ᱴᱷᱟᱶ ᱟᱠᱟᱱᱟ, ᱩᱱᱤ ᱵᱟᱵᱚᱫ ᱛᱮ ᱨᱚᱯᱚᱲ ᱜᱚᱴᱟ ᱨᱮᱱᱟᱜ ᱠᱟᱛᱷᱟ ᱛᱟᱦᱮᱸ ᱞᱮᱱᱟ, ᱢᱮᱱᱠᱷᱟᱱ ᱚᱸᱰᱮᱱ ᱠᱚ ᱢᱟᱹᱡᱷᱤ ᱢᱟᱯᱟᱧᱡᱤ ᱛᱮᱦᱮᱧ ᱱᱚᱰᱮ ᱥᱮᱴᱮᱨ ᱵᱟᱠᱚ ᱛᱟᱦᱮᱸᱜᱼᱟ᱾ ᱟᱨ ᱚᱱᱟᱛᱮ ᱜᱟᱞᱢᱟᱨᱟᱣ ᱫᱚ ᱚᱱᱠᱟᱱᱟᱜ ᱪᱮᱫ ᱦᱚᱸ ᱵᱟᱭ ᱜᱚᱴᱟ ᱞᱮᱱᱟ᱾ ᱟᱫᱚ ᱱᱚᱣᱟ ᱜᱚᱴᱟ ᱟᱠᱟᱱᱟ, ᱱᱚᱰᱮ ᱡᱟᱦᱟᱸ ᱯᱩᱲᱥᱤ ᱢᱟᱹᱡᱷᱤ ᱢᱮᱱᱟᱜ ᱠᱚᱣᱟ, ᱢᱚᱬᱮ ᱛᱩᱨᱩᱭ ᱴᱚᱞᱟ ᱢᱟᱹᱡᱷᱤ, ᱩᱱᱠᱩ ᱪᱟᱞᱟᱣ ᱠᱟᱛᱮ ᱟᱠᱚᱨᱮᱱ ᱢᱟᱹᱡᱷᱤ ᱥᱟᱶ ᱠᱚ ᱨᱚᱯᱚᱲᱚᱜᱼᱟ᱾ ᱟᱨ ᱨᱚᱯᱚᱲ ᱠᱟᱛᱮ ᱫᱩᱥᱨᱟᱹ ᱟᱨᱦᱚᱸ ᱢᱤᱫᱴᱟᱝ ᱫᱤᱱ ᱦᱟᱸᱜ ᱠᱚ ᱴᱷᱟᱹᱣᱠᱟᱹᱭᱟ᱾ ᱡᱩᱫᱤ ᱵᱟᱠᱚ ᱦᱤᱡᱩᱜ ᱠᱷᱟᱱ ᱚᱱᱟ ᱞᱟᱹᱜᱤᱫ ᱪᱮᱫ ᱯᱚᱫᱚᱠᱷᱮᱯ ᱢᱮᱱᱟᱜᱼᱟ ᱟᱯᱮᱭᱟᱜ ᱵᱟᱵᱚᱛ, ᱟᱯᱮ ᱠᱚ ᱞᱟᱹᱜᱤᱫ ᱛᱮ? ᱟᱫᱚ ᱱᱚᱣᱟ ᱵᱟᱠᱚ ᱦᱤᱡᱩᱜ ᱠᱷᱟᱱ ᱫᱚ ᱟᱵᱚ ᱠᱚ ᱞᱟᱹᱜᱤᱫ ᱛᱮ ᱡᱟᱦᱟᱸ ᱟᱵᱚᱣᱟᱜ ᱨᱟᱭᱨᱤᱛ ᱢᱮᱱᱟᱜᱼᱟ, ᱚᱠᱟ ᱟᱵᱚᱣᱟᱜ ᱥᱟᱱᱛᱟᱲ ᱢᱟᱹᱡᱷᱤ ᱯᱟᱨᱜᱟᱱᱟ ᱥᱤᱥᱴᱮᱢ ᱡᱟᱦᱟᱸ ᱢᱮᱱᱟᱜᱼᱟ, ᱵᱮᱵᱚᱥᱛᱷᱟ ᱡᱟᱦᱟᱸ ᱢᱮᱱᱟᱜᱼᱟ, ᱡᱟᱦᱟᱸ ᱵᱤᱪᱟᱹᱨ ᱢᱮᱱᱟᱜᱼᱟ, ᱡᱟᱦᱟᱸ ᱫᱚᱨᱵᱟᱨ ᱢᱮᱱᱟᱜᱼᱟ, ᱚᱱᱟ ᱫᱚᱨᱵᱟᱨ ᱨᱮᱱᱟᱜ ᱨᱟᱭ ᱞᱮᱠᱟᱛᱮ ᱡᱩᱫᱤ ᱚᱠᱚᱭ ᱥᱟᱶᱛᱟ ᱨᱮ ᱵᱟᱭ ᱥᱮᱴᱮᱨᱚᱜ ᱠᱟᱱᱟ, ᱥᱟᱶᱛᱟ ᱥᱟᱞᱟᱜ ᱩᱱᱤᱭᱟᱜ ᱥᱟᱹᱜᱟᱹᱭ ᱵᱟᱭ ᱫᱚᱦᱚᱭᱟ, ᱛᱚᱵᱮ ᱩᱱᱤ ᱫᱚ ᱥᱟᱶᱛᱟ ᱠᱷᱚᱱᱟᱜ ᱢᱤᱫ ᱪᱟᱨ ᱠᱚ ᱥᱟᱦᱟᱭᱮᱭᱟ᱾ ᱢᱤᱫ ᱪᱟᱨ ᱨᱮ ᱥᱟᱦᱟ ᱢᱟᱱᱮ ᱪᱮᱫ ᱞᱮᱠᱟ ᱠᱚ ᱥᱟᱦᱟᱭᱮᱭᱟ? ᱟᱫᱚ ᱢᱤᱫ ᱪᱟᱨ ᱨᱮ ᱥᱟᱦᱟ ᱫᱚ ᱩᱱᱤ ᱫᱚ ᱱᱤᱢ ᱰᱷᱟᱹᱣᱨᱟᱹᱜ ᱟᱭᱟ ᱠᱚ ᱟᱨ ᱥᱟᱶᱛᱟ ᱨᱮ ᱵᱟᱠᱚ ᱜᱚᱲᱚᱣᱟᱭᱟ ᱟᱨ ᱵᱟᱠᱚ ᱦᱚᱦᱚᱣᱟᱭᱟ᱾ ᱟᱹᱰᱤ ᱟᱭᱢᱟ ᱥᱟᱨᱦᱟᱣ ᱜᱚᱢᱠᱮ᱾ 21ᱥᱮ ᱢᱟᱨᱪ ᱧᱩᱛᱩᱢᱟᱱ ᱠᱚᱵᱤ, ᱥᱟᱦᱤᱛᱭᱤᱠ, ᱞᱮᱠᱷᱚᱠ, ᱰᱨᱟᱢᱟᱴᱤᱠ ᱠᱟᱞᱤᱯᱚᱫᱚ ᱥᱚᱨᱮᱱ ᱳᱨᱚᱯᱷᱮ ᱠᱷᱮᱨᱣᱟᱞ ᱥᱚᱨᱮᱱ ᱫᱤᱞᱞᱤ ᱨᱮ ᱟᱹᱰᱤ ᱜᱚᱨᱚᱵᱟᱱ ᱢᱟᱹᱱ ᱯᱚᱫᱽᱢᱚᱥᱨᱤ ᱥᱤᱨᱯᱟᱹ ᱨᱟᱥᱴᱨᱚᱯᱚᱛᱤᱭᱟᱜ ᱛᱤ ᱛᱮ ᱟᱛᱟᱝ ᱠᱮᱫᱟᱭ᱾ ᱚᱱᱟ ᱛᱟᱭᱚᱢ 23ᱥᱮ ᱢᱟᱨᱪ ᱵᱩᱫᱷᱵᱟᱨ ᱡᱷᱟᱲᱜᱨᱟᱢ ᱨᱮ ᱯᱚᱫᱽᱢᱚᱥᱨᱤ ᱠᱟᱞᱤᱯᱚᱫᱚ ᱥᱚᱨᱮᱱ ᱳᱨᱚᱯᱷᱮ ᱠᱷᱮᱨᱣᱟᱞ ᱥᱚᱨᱮᱱ ᱟᱹᱰᱤ ᱠᱩᱥᱤ ᱨᱟᱹᱥᱠᱟᱹ ᱟᱨ ᱡᱟᱠ ᱡᱚᱢᱚᱠ ᱥᱟᱞᱟᱜ ᱠᱚ ᱟᱛᱟᱝ ᱫᱟᱨᱟᱢ ᱠᱮᱫᱮᱭᱟ᱾ ᱱᱚᱣᱟ ᱟᱛᱟᱝ ᱫᱟᱨᱟᱢ ᱠᱟᱹᱢᱤ ᱦᱚᱨᱟ ᱫᱚ ᱯᱚᱫᱽᱢᱚᱥᱨᱤ ᱠᱷᱮᱨᱣᱟᱞ ᱥᱚᱨᱮᱱ ᱨᱤᱯᱮᱥᱚᱱ ᱠᱚᱢᱤᱴᱤᱭ ᱥᱟᱯᱲᱟᱣ ᱞᱮᱫᱟ᱾ ᱡᱷᱟᱲᱜᱨᱟᱢ ᱨᱮ ᱚᱞᱪᱤᱠᱤ ᱞᱤᱯᱤ ᱨᱤᱱᱤᱡ ᱥᱨᱚᱥᱴᱟ ᱯᱚᱱᱰᱤᱛ ᱨᱚᱜᱷᱩᱱᱟᱛᱷ ᱢᱩᱨᱢᱩ ᱟᱨ ᱵᱤᱨ ᱵᱟᱱᱴᱟ ᱥᱤᱫᱩ ᱠᱟᱹᱱᱩ ᱢᱩᱨᱢᱩ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱢᱟᱹᱱ ᱮᱢ ᱥᱟᱶᱛᱮ ᱛᱷᱩᱢ ᱫᱟᱲᱮᱭ ᱦᱟᱛᱟᱣ ᱠᱮᱫᱟ ᱯᱚᱫᱽᱢᱚᱥᱨᱤ ᱠᱷᱮᱨᱣᱟᱞ ᱥᱚᱨᱮᱱ᱾ ᱤᱱᱟᱹ ᱛᱟᱭᱚᱢ ᱥᱤᱫᱩ ᱠᱟᱹᱱᱩ ᱢᱩᱨᱢᱩᱣᱟᱜ ᱢᱩᱴᱷᱟᱹᱱ ᱠᱷᱚᱱ ᱨᱮᱞᱤ ᱛᱟᱞᱟᱛᱮ ᱯᱚᱫᱽᱢᱚᱥᱨᱤ ᱠᱷᱮᱨᱣᱟᱞ ᱥᱚᱨᱮᱱ ᱡᱷᱟᱲᱜᱨᱟᱢ ᱵᱟᱡᱟᱨ ᱨᱮᱱᱟᱜ ᱯᱟᱸᱪᱢᱟᱛᱷᱟ ᱢᱳᱲ ᱨᱮ ᱟᱹᱜᱩ ᱠᱮᱫᱮᱭᱟ ᱯᱚᱫᱽᱢᱚᱥᱨᱤ ᱠᱷᱮᱨᱣᱟᱞ ᱥᱚᱨᱮᱱ ᱨᱤᱯᱮᱥᱚᱱ ᱠᱚᱢᱤᱴᱤ᱾ ᱟᱨ ᱱᱚᱣᱟ ᱯᱟᱸᱪᱢᱟᱛᱷᱟ ᱢᱳᱲ ᱨᱮᱜᱮ ᱢᱤᱫ ᱜᱟᱞᱚᱪ ᱟᱠᱷᱲᱟ ᱥᱟᱶᱛᱮ ᱯᱚᱫᱽᱢᱚᱥᱨᱤ ᱠᱷᱮᱨᱣᱟᱞ ᱥᱚᱨᱮᱱ ᱨᱤᱯᱮᱥᱚᱱ ᱠᱚᱢᱤᱴᱤ ᱯᱚᱫᱽᱢᱚᱥᱨᱤ ᱠᱷᱮᱨᱣᱟᱞ ᱥᱚᱨᱮᱱ ᱢᱟᱹᱱ ᱮᱢ ᱠᱟᱛᱮ ᱥᱟᱨᱦᱟᱣ ᱠᱮᱫᱮᱭᱟ᱾ ᱚᱱᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ, ᱟᱹᱫᱤᱵᱟᱹᱥᱤ ᱳᱠᱠᱚ ᱢᱚᱧᱪᱚ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱟᱥᱮᱠᱟ, All India Santali Writers Association Central Committee ᱥᱟᱶᱛᱮ ᱡᱷᱟᱲᱠᱷᱚᱸᱰ ᱟᱨ ᱳᱭᱮᱥᱴ ᱵᱮᱝᱜᱚᱞ ᱵᱨᱟᱧᱪ, ᱢᱟᱨᱥᱟᱞ ᱜᱟᱶᱛᱟ, ᱜᱩᱨᱩ ᱜᱚᱢᱠᱮ ᱮᱠᱟᱰᱮᱢᱤ ᱴᱟᱴᱟ ᱠᱚᱨᱚᱱᱰᱤ ᱥᱟᱶᱛᱮ ᱟᱭᱢᱟ ᱥᱚᱢᱟᱡᱽ ᱫᱚᱨᱚᱫᱤᱭᱟᱹ ᱜᱚᱢᱠᱮ ᱠᱚ ᱥᱟᱶᱛᱮ ᱠᱞᱟᱵᱽ ᱠᱚ ᱵᱟᱦᱟ ᱛᱷᱩᱯᱱᱟᱹᱛ, ᱩᱛᱛᱚᱨᱤᱭᱚ ᱟᱨ ᱢᱮᱢᱮᱱᱴᱳ ᱮᱢ ᱠᱟᱛᱮ ᱢᱟᱹᱱ ᱠᱚ ᱪᱟᱞ ᱟᱫᱮᱭᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱜᱚᱢᱠᱮ, ᱟᱹᱵᱤᱱᱟᱜ ᱩᱯᱨᱩᱢ? ᱤᱧᱟᱹᱜ ᱧᱩᱛᱩᱢ ᱫᱚ ᱨᱚᱵᱤᱱᱫᱨᱚᱱᱟᱛᱷ ᱢᱩᱨᱢᱩ, General Secretary, All India Santali Writers Association. ᱛᱮᱦᱮᱧ ᱱᱚᱰᱮ ᱠᱷᱮᱨᱣᱟᱞ ᱥᱚᱨᱮᱱ ᱡᱟᱦᱟᱸ ᱯᱚᱫᱽᱢᱚᱥᱨᱤ ᱧᱟᱢ ᱠᱟᱛᱮ ᱱᱚᱰᱮ ᱡᱷᱟᱲᱜᱨᱟᱢ ᱨᱮ ᱦᱮᱡ ᱟᱠᱟᱱᱟ, ᱱᱚᱰᱮ ᱟᱹᱵᱤᱱ ᱦᱚᱸ ᱥᱮᱴᱮᱨ ᱢᱮᱱᱟᱜ ᱵᱤᱱᱟ, ᱟᱹᱵᱤᱱᱟᱜ ᱢᱮᱥᱮᱡᱽ ᱪᱮᱫ? ᱱᱚᱣᱟ ᱛᱮᱦᱮᱧ ᱡᱟᱦᱟᱸ ᱠᱷᱮᱨᱣᱟᱲ ᱥᱚᱨᱮᱱ ᱱᱚᱰᱮ ᱥᱮᱴᱮᱨ ᱟᱠᱟᱱᱟᱭ, ᱯᱚᱫᱽᱢᱚᱥᱨᱤ ᱠᱷᱮᱨᱣᱟᱲ ᱥᱚᱨᱮᱱ, ᱟᱨ ᱱᱚᱣᱟ ᱩᱱᱟᱹᱜ ᱢᱟᱨᱟᱝ ᱥᱤᱨᱯᱷᱟᱹ ᱦᱟᱢᱮᱴ ᱠᱟᱛᱮ ᱱᱚᱰᱮ ᱟᱵᱚ ᱠᱚ ᱛᱟᱞᱟᱨᱮ ᱥᱮᱴᱮᱨ ᱟᱠᱟᱱᱟᱭ, ᱱᱚᱣᱟ ᱫᱚ ᱥᱟᱱᱛᱟᱲ ᱥᱚᱢᱟᱡᱽ ᱞᱟᱹᱜᱤᱫ ᱟᱨ ᱟᱵᱚ ᱚᱱᱚᱞᱤᱭᱟᱹ ᱠᱚ ᱞᱟᱹᱜᱤᱫ, ᱥᱟᱶᱦᱮᱫ ᱞᱟᱹᱜᱤᱫ ᱩᱱᱟᱹᱜ ᱢᱟᱨᱟᱝ ᱮ ᱠᱟᱹᱢᱤ ᱟᱠᱟᱫ, ᱩᱱᱟᱹᱜ ᱜᱟᱱ ᱮ ᱠᱟᱹᱢᱤ ᱟᱠᱟᱫ, ᱡᱟᱦᱟᱸ ᱠᱷᱟᱹᱛᱤᱨ ᱛᱮ ᱱᱚᱣᱟ ᱥᱤᱨᱯᱷᱟᱹᱭ ᱧᱟᱢ ᱟᱠᱟᱫ᱾ ᱟᱨ ᱵᱤᱥᱮᱥ ᱠᱟᱛᱮ ᱱᱚᱣᱟ ᱫᱚ ᱢᱮᱱ ᱥᱟᱱᱟᱧᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱞᱟᱹᱜᱤᱫ ᱫᱚ ᱟᱨᱦᱚᱸ ᱜᱚᱨᱚᱵᱽ ᱨᱮᱱᱟᱜ ᱠᱟᱛᱷᱟ ᱠᱟᱱᱟ, ᱵᱟᱝᱢᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱜᱷᱟᱨᱚᱸᱡᱽ ᱠᱷᱚᱱᱟᱜ ᱢᱤᱫ ᱦᱚᱲ ᱡᱟᱦᱟᱸᱭ ᱫᱚ ᱟᱭᱥᱳᱣᱟᱜ ᱨᱮᱠᱚᱢᱮᱱᱰ ᱛᱮ ᱱᱚᱣᱟᱭ ᱧᱟᱢ ᱠᱮᱜᱼᱟ, ᱱᱚᱣᱟ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱱᱚᱣᱟ ᱠᱷᱚᱵᱚᱨ ᱦᱚᱸ ᱮᱦᱚᱵ ᱨᱮ ᱡᱚᱠᱷᱚᱱ ᱥᱮᱴᱮᱨ ᱮᱱᱟ ᱜᱨᱤᱦ ᱵᱤᱵᱷᱟᱜᱽ ᱠᱷᱚᱱᱟᱜ ᱤᱧ ᱴᱷᱮᱱ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱚᱣᱟ ᱠᱷᱟᱹᱛᱤᱨ ᱥᱟᱱᱟᱢ ᱠᱚᱜᱮ ᱟᱹᱰᱤ ᱜᱚᱨᱚᱵᱽ ᱵᱩᱡᱷᱟᱹᱣᱮᱜᱼᱟ ᱞᱮ ᱟᱨ ᱥᱟᱱᱛᱟᱲ ᱥᱚᱢᱟᱡᱽ ᱱᱤᱦᱟᱹᱛ ᱜᱮ ᱟᱹᱰᱤ ᱜᱚᱨᱚᱵᱽ ᱟᱨ ᱫᱤᱞᱜᱟᱹᱨ, ᱢᱟᱱᱮ ᱫᱤᱞ ᱫᱟᱲᱮ ᱛᱟᱭ ᱵᱟᱲᱦᱟᱣ ᱟᱠᱟᱱᱟ᱾ ᱟᱵᱚ ᱥᱟᱱᱟᱢ ᱠᱚᱜᱮ ᱵᱚᱱ ᱵᱟᱰᱟᱭᱟ, ᱛᱮᱦᱮᱧ ᱵᱷᱟᱨᱚᱛ ᱫᱤᱥᱚᱢ ᱨᱤᱱᱤᱡ ᱢᱤᱫ ᱥᱟᱱᱛᱟᱲ ᱱᱟᱜᱟᱨᱤᱭᱟᱹ, ᱥᱟᱱᱛᱟᱲ ᱡᱟᱹᱛᱤ ᱨᱤᱱᱤᱡ ᱜᱚᱨᱚᱵᱽ ᱠᱷᱮᱨᱣᱟᱞ ᱥᱚᱨᱮᱱ ᱯᱚᱫᱽᱢᱚᱥᱨᱤ ᱥᱤᱨᱯᱷᱟᱹᱣᱟᱜ ᱧᱟᱢᱟ, ᱱᱚᱝᱠᱟᱱᱟᱜ ᱠᱟᱛᱷᱟ ᱪᱷᱟᱹᱴᱭᱟᱹᱨ ᱞᱮᱱᱟ᱾ ᱟᱫᱚ ᱡᱚᱠᱷᱚᱱ ᱟᱸᱡᱚᱢᱮᱱᱟ ᱡᱮ ᱪᱟᱞᱟᱣᱮᱱ 22 ᱛᱟᱹᱨᱤᱠᱷ ᱟᱡ ᱯᱚᱫᱽᱢᱚᱥᱨᱤ ᱥᱤᱨᱯᱷᱟᱹ ᱠᱚ ᱪᱟᱞᱟᱭᱟ, ᱚᱱᱟ ᱠᱟᱛᱷᱟ ᱟᱸᱡᱚᱢ ᱠᱟᱛᱮᱫ ᱜᱮ ᱟᱞᱮ ᱡᱷᱟᱲᱜᱨᱟᱢ ᱨᱮ ᱡᱟᱦᱟᱸᱭ ᱞᱮ ᱛᱟᱦᱮᱱᱟ, ᱟᱭᱢᱟ ᱜᱟᱱ ᱡᱷᱟᱲᱜᱨᱟᱢ ᱨᱮᱱ ᱱᱟᱜᱟᱨᱤᱭᱟᱹ ᱥᱟᱶ ᱥᱟᱶᱛᱮ ᱱᱚᱰᱮᱱ ᱠᱚ ᱠᱞᱟᱵᱽ, ᱚᱨᱜᱟᱱᱟᱭᱡᱮᱥᱚᱱ, ᱜᱟᱶᱛᱟ ᱡᱟᱦᱟᱸᱭ ᱠᱚ ᱛᱟᱦᱮᱱᱟ, ᱱᱩᱠᱩ ᱠᱚ ᱢᱤᱫ ᱟᱛᱮᱫ ᱢᱤᱫᱴᱟᱝ ᱠᱷᱮᱨᱣᱟᱞ ᱥᱚᱨᱮᱱ ᱨᱤᱥᱮᱯᱥᱚᱱ ᱠᱚᱢᱤᱴᱤ ᱛᱮᱭᱟᱨᱮᱱᱟ᱾ ᱟᱨ ᱚᱱᱟ ᱠᱚᱢᱤᱴᱤ ᱟᱛᱮᱫ ᱛᱮᱭᱟᱨ ᱠᱟᱛᱮᱫ ᱜᱮ ᱛᱮᱦᱮᱧ ᱠᱷᱮᱨᱣᱟᱞ ᱥᱚᱨᱮᱱ ᱟᱛᱟᱝ ᱫᱟᱨᱟᱢ ᱨᱮᱱᱟᱜ ᱠᱟᱹᱢᱤ ᱥᱟᱹᱦᱤ ᱡᱩᱦᱤᱭᱮᱱᱟ᱾ ᱛᱮᱦᱮᱧ ᱠᱷᱮᱨᱣᱟᱞ ᱥᱚᱨᱮᱱ ᱟᱡᱟᱜ ᱥᱟᱱᱛᱟᱲᱤ ᱥᱟᱶᱦᱮᱫ ᱞᱟᱜᱟᱫ, ᱛᱮᱦᱮᱧ ᱥᱟᱱᱛᱟᱲ ᱡᱟᱹᱛᱤ ᱞᱟᱜᱟᱫ ᱡᱟᱦᱟᱸ ᱥᱤᱨᱯᱟᱹᱭ ᱧᱟᱢ ᱟᱠᱟᱫ, ᱱᱚᱣᱟ ᱫᱚ ᱫᱷᱟᱹᱨᱛᱤ ᱡᱟᱠᱟᱛ ᱨᱮᱜᱮ ᱥᱟᱱᱛᱟᱲ ᱡᱟᱹᱛᱤᱭᱟᱜ ᱢᱤᱫᱴᱟᱝ ᱜᱚᱨᱚᱵᱽ ᱠᱟᱱᱟ᱾ ᱱᱚᱣᱟ ᱜᱚᱨᱚᱵᱽ ᱟᱱᱟᱜ ᱚᱠᱛᱚ ᱪᱤᱠᱟᱹᱛᱮ ᱥᱟᱹᱜᱩᱱᱚᱜᱼᱟ, ᱚᱱᱟ ᱠᱷᱟᱹᱛᱤᱨ ᱜᱮ ᱛᱮᱦᱮᱧᱟᱜ ᱱᱚᱣᱟ ᱠᱟᱹᱢᱤ ᱦᱚᱨᱟ ᱫᱚ, ᱱᱚᱣᱟ ᱠᱟᱹᱢᱤ ᱦᱚᱨᱟ ᱨᱮᱫᱚ ᱟᱡᱟᱜ ᱟᱛᱟᱝ ᱫᱟᱨᱟᱢ ᱥᱟᱶ ᱥᱟᱶᱛᱮ ᱱᱚᱣᱟ ᱥᱤᱫᱩ ᱠᱟᱹᱱᱩ ᱡᱟᱜ ᱡᱟᱦᱟᱸᱭ ᱢᱟᱹᱱ ᱢᱩᱴᱷᱟᱹᱱ ᱢᱮᱱᱟᱜ ᱫᱚ, ᱚᱸᱰᱮ ᱠᱷᱚᱱ ᱛᱟᱲᱟᱢ ᱠᱟᱛᱮ ᱱᱚᱣᱟ ᱯᱟᱸᱪ ᱢᱟᱛᱷᱟ ᱢᱳᱲ ᱨᱮ ᱟᱹᱜᱩ ᱟᱨ ᱚᱸᱰᱮ ᱜᱮ ᱟᱛᱟᱝ ᱫᱟᱨᱟᱢ, ᱱᱚᱸᱰᱮ ᱜᱮ ᱡᱷᱚᱛᱚ ᱠᱞᱟᱵᱽ ᱠᱚ ᱦᱚᱦᱚ ᱡᱟᱣᱨᱟ ᱠᱟᱛᱮ ᱡᱷᱚᱛᱚ ᱦᱚᱲ ᱜᱮ ᱵᱟᱦᱟ ᱢᱟᱞᱟ ᱮᱢ ᱠᱟᱛᱮ ᱞᱮ ᱥᱟᱨᱦᱟᱣ ᱠᱮᱫᱮᱭᱟ᱾ ᱱᱤᱭᱟᱹ ᱜᱮ ᱛᱮᱦᱮᱧᱟᱜ ᱠᱟᱹᱢᱤ ᱦᱚᱨᱟ ᱫᱚ ᱛᱟᱦᱮᱸ ᱞᱮᱱᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱛᱮᱦᱮᱧ ᱯᱚᱫᱽᱢᱚᱥᱨᱤ ᱥᱨᱤ ᱠᱷᱮᱨᱣᱟᱞ ᱥᱚᱨᱮᱱ ᱨᱤᱥᱮᱯᱥᱚᱱ ᱠᱚᱢᱤᱴᱤ ᱯᱟᱦᱴᱟ ᱠᱷᱚᱱ ᱟᱛᱟᱝ ᱫᱟᱨᱟᱢ ᱦᱩᱭᱱᱟ᱾ ᱛᱚ ᱞᱟᱦᱟ ᱠᱷᱮᱨᱣᱟᱞ ᱥᱚᱨᱮᱱ ᱯᱚᱫᱽᱢᱚᱥᱨᱤ ᱧᱟᱢᱟ, ᱱᱚᱣᱟ ᱩᱪᱷᱟᱹᱱ ᱞᱮᱱᱟ, ᱱᱤᱛᱚᱜ ᱚᱞᱨᱮᱰᱤ ᱧᱟᱢ ᱟᱠᱟᱫᱟ᱾ ᱱᱤᱛᱚᱜ ᱪᱮᱫ ᱞᱮᱠᱟ ᱟᱹᱭᱠᱟᱹᱜ ᱠᱟᱱᱟ? ᱟᱫᱚ ᱱᱤᱛᱚᱜ ᱫᱚ ᱱᱚᱣᱟ ᱜᱮ ᱟᱹᱭᱠᱟᱹᱜ ᱠᱟᱱᱟ, ᱱᱚᱣᱟ ᱤᱧᱟᱹᱜ ᱟᱹᱭᱠᱟᱹᱣ ᱛᱤᱱᱟᱹᱜ ᱵᱟᱝ ᱦᱩᱭᱩᱜ ᱠᱟᱱᱟ, ᱛᱚᱵᱮ ᱟᱵᱚᱱᱤᱡ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱡᱟᱦᱟᱸᱭ ᱩᱭᱦᱟᱹᱨ ᱵᱷᱟᱵᱽᱱᱟ ᱦᱚᱴᱚ ᱞᱮᱫᱟᱭ, ᱟᱫᱚ ᱩᱱᱤ ᱫᱚ ᱢᱟᱹᱱᱢᱤ ᱨᱩᱯ ᱛᱮ ᱛᱟᱦᱮᱸ ᱠᱟᱱ ᱨᱮᱦᱚᱸᱭ, ᱢᱮᱱᱠᱷᱟᱱ ᱩᱱᱤ ᱫᱚ ᱟᱵᱚᱭᱤᱡ ᱟᱭᱳᱭᱤᱡ ᱜᱮ ᱛᱟᱦᱮᱸ ᱠᱟᱱᱟᱭ, ᱟᱵᱚᱭᱤᱡ ᱵᱚᱸᱜᱟ ᱵᱩᱨᱩ ᱜᱮ ᱛᱟᱦᱮᱸ ᱠᱟᱱᱟᱭ᱾ ᱟᱫᱚ ᱤᱧ ᱫᱚ ᱱᱚᱣᱟ ᱫᱚ ᱤᱧᱟᱹᱜ ᱨᱟᱹᱥᱠᱟᱹ ᱫᱚ ᱩᱱᱤ ᱴᱷᱮᱱ ᱜᱤᱧ ᱟᱞᱟᱭ ᱩᱛᱟᱹᱨ ᱟᱠᱟᱫᱟ᱾ ᱪᱮᱫᱟᱜ ᱥᱮ ᱩᱱᱤ ᱜᱮ ᱡᱟᱹᱱᱤᱡ ᱱᱚᱣᱟ ᱫᱚᱭ ᱠᱟᱹᱢᱤ ᱦᱚᱪᱚ ᱟᱠᱟᱫᱤᱧᱟᱭ᱾ ᱪᱮᱫᱟᱜ ᱥᱮ ᱤᱧᱟᱹᱜ ᱡᱤᱭᱚᱱ ᱨᱮᱱᱟᱜ ᱚᱨᱫᱷᱮᱠ ᱜᱮ ᱱᱚᱣᱟ ᱛᱟᱞᱟᱨᱮ ᱤᱧᱟᱹᱜ ᱡᱤᱣᱤ ᱦᱚᱲᱢᱚᱧ ᱟᱞᱟᱭ ᱟᱠᱟᱫᱟ᱾ ᱟᱨ ᱱᱚᱣᱟ ᱫᱚ ᱵᱟᱝ ᱵᱟᱰᱟᱭ ᱠᱟᱛᱮ ᱜᱮ ᱱᱚᱣᱟ ᱫᱚᱧ ᱠᱟᱹᱢᱤ ᱠᱟᱫᱟ ᱡᱮ ᱱᱚᱝᱠᱟ ᱛᱮᱦᱮᱧ ᱯᱚᱫᱽᱢᱚᱥᱨᱤ ᱥᱤᱨᱯᱟᱹᱧ ᱧᱟᱢᱟ, ᱱᱚᱝᱠᱟᱱᱟᱜ ᱫᱤᱥᱟᱹ ᱫᱚ ᱵᱟᱝ ᱛᱟᱦᱮᱸ ᱠᱟᱱᱟ᱾ ᱢᱮᱱᱠᱷᱟᱱ ᱱᱚᱣᱟ ᱫᱚ ᱠᱟᱹᱢᱤ ᱠᱟᱹᱢᱤ ᱛᱮᱜᱮ ᱱᱚᱣᱟ ᱨᱮᱱᱟᱜ ᱠᱩᱲᱟᱹᱭ ᱫᱚ ᱜᱩᱨᱩ ᱵᱟᱵᱟ ᱥᱮ ᱟᱵᱚᱨᱮᱱ ᱵᱚᱸᱜᱟ ᱵᱩᱨᱩ ᱜᱮᱠᱚ ᱥᱚᱝ ᱟᱫᱤᱧᱟ᱾ ᱟᱫᱚ ᱚᱱᱟ ᱠᱷᱟᱹᱛᱤᱨ ᱜᱮ ᱱᱚᱣᱟ ᱜᱮ ᱢᱤᱫᱴᱟᱝ ᱩᱭᱦᱟᱹᱨ ᱦᱩᱭᱱᱟ ᱡᱮ ᱟᱵᱚᱱᱟᱜ ᱯᱟᱹᱨᱥᱤ ᱥᱟᱶᱦᱮᱫ ᱥᱮ ᱥᱮᱪᱮᱫ ᱦᱟᱨᱟ ᱵᱩᱨᱩ ᱨᱮ ᱡᱮ ᱤᱧ ᱦᱚᱸ ᱢᱤᱫᱴᱟᱝ ᱞᱟᱹᱣᱲᱤᱭᱟᱹ ᱞᱮᱠᱟᱛᱮ ᱵᱚᱸᱜᱟ ᱵᱩᱨᱩ ᱥᱮ ᱜᱩᱨᱩ ᱵᱟᱵᱟ ᱛᱟᱠᱚ ᱠᱚ ᱪᱷᱟᱹᱴᱭᱟᱹᱨ ᱟᱠᱟᱫᱤᱧᱟ, ᱚᱱᱟ ᱫᱚ ᱢᱚᱱ ᱢᱚᱱ ᱛᱮᱜᱮ ᱱᱤᱛᱚᱜ ᱫᱚ ᱥᱟᱹᱵᱩᱫ ᱩᱛᱟᱹᱨ ᱮᱱᱟ᱾ ᱚᱱᱟ ᱠᱷᱟᱹᱛᱤᱨ ᱜᱮ ᱤᱧ ᱫᱚ ᱜᱚᱨᱚᱵᱤᱧ ᱟᱴᱠᱟᱨ ᱮᱫᱟ ᱡᱮ ᱵᱟᱝ, ᱥᱟᱹᱨᱤᱜᱮ ᱱᱚᱣᱟ ᱠᱷᱮᱨᱣᱟᱞ ᱥᱟᱶᱛᱟ ᱨᱮ ᱡᱟᱱᱟᱢ ᱠᱟᱛᱮ ᱤᱧ ᱦᱚᱸ ᱡᱮ ᱱᱚᱣᱟ ᱦᱟᱨᱟ ᱵᱩᱨᱩ ᱞᱟᱹᱜᱤᱫ ᱢᱤᱫᱴᱟᱝ ᱟᱺᱜᱤᱵᱷᱟᱨᱤᱧ ᱜᱚᱜ ᱥᱟᱹᱨᱤᱭᱮᱫᱟ ᱥᱮ ᱜᱚᱜ ᱟᱠᱟᱫᱟᱹᱧ, ᱱᱚᱣᱟ ᱠᱷᱟᱹᱛᱤᱨ ᱜᱮ ᱟᱹᱰᱤ ᱨᱟᱹᱥᱠᱟᱹᱧ ᱟᱴᱠᱟᱨ ᱮᱫᱟ᱾ ᱱᱚᱣᱟ ᱥᱤᱨᱯᱟᱹ ᱧᱟᱢ ᱯᱚᱨ ᱫᱟᱭᱤᱛᱛᱚ ᱟᱨᱚ ᱵᱟᱲᱦᱟᱣ ᱮᱱᱟ, ᱛᱚ ᱟᱵᱚᱣᱟᱜ ᱥᱳᱥᱟᱭᱴᱤ ᱤᱫᱤ ᱠᱟᱛᱮ ᱢᱮᱥᱮᱡᱽ? ᱟᱵᱚᱣᱟᱜ ᱥᱳᱥᱟᱭᱴᱤ ᱤᱫᱤ ᱠᱟᱛᱮ ᱫᱚ ᱟᱹᱰᱤ ᱥᱮᱫᱟᱭ ᱠᱷᱚᱱ ᱜᱮ ᱢᱮᱥᱮᱡᱽ ᱤᱧ ᱞᱟᱹᱭᱫᱟ᱾ ᱛᱮᱦᱮᱧ ᱵᱷᱟᱨᱚᱛ ᱫᱤᱥᱚᱢ ᱨᱮᱱᱟᱜ ᱨᱟᱥᱴᱨᱚᱯᱚᱛᱤ ᱵᱷᱚᱵᱚᱱ ᱨᱮ, ᱡᱟᱦᱟᱸ ᱫᱚ ᱛᱤᱥ ᱨᱮᱦᱚᱸ ᱠᱩᱠᱢᱩ ᱛᱮᱫᱚ ᱵᱟᱹᱧ ᱩᱭᱦᱟᱹᱨ ᱞᱮᱫᱟ, ᱚᱱᱠᱟᱱ ᱡᱟᱭᱜᱟ ᱨᱮ ᱪᱟᱞᱟᱣ ᱠᱟᱛᱮ ᱡᱚᱠᱷᱚᱱ ᱵᱷᱟᱨᱚᱛ ᱫᱤᱥᱚᱢ ᱨᱮᱱ ᱥᱟᱱᱟᱢ ᱛᱷᱚᱠ ᱨᱮᱱ ᱥᱟᱱᱟᱢ ᱡᱟᱹᱛ ᱨᱮᱱ ᱦᱚᱲ ᱟᱠᱚᱣᱟᱜ ᱠᱟᱹᱨᱫᱷᱟᱹᱱᱤ ᱠᱷᱟᱹᱛᱤᱨ ᱡᱚᱠᱷᱚᱱ ᱥᱤᱨᱯᱟᱹ ᱠᱚ ᱧᱟᱢ ᱮᱫᱟ, ᱮᱱᱠᱷᱟᱱ ᱜᱮ ᱤᱧᱟᱹᱜ ᱩᱭᱦᱟᱹᱨ ᱦᱩᱭᱮᱱ ᱛᱤᱧᱟᱹ ᱡᱮ ᱱᱩᱠᱩ ᱢᱟᱛᱚ ᱚᱠᱚᱭ ᱠᱚᱫᱚ ᱠᱚ ᱦᱩᱭᱩᱜ ᱠᱟᱱᱟ ᱥᱟᱭᱮᱱᱴᱤᱥᱴ, ᱚᱠᱚᱭ ᱠᱚᱫᱚ ᱦᱩᱭᱩᱜ ᱠᱟᱱᱟ ᱥᱮᱪᱮᱫ ᱜᱟᱹᱠᱷᱩᱲᱤᱭᱟᱹ, ᱚᱠᱚᱭ ᱠᱚᱫᱚ ᱠᱚ ᱧᱮᱞᱚᱜ ᱠᱟᱱᱟ ᱞᱟᱠᱪᱟᱨ ᱜᱟᱹᱠᱷᱩᱲᱤᱭᱟᱹ, ᱱᱚᱝᱠᱟᱱ ᱠᱚ᱾ ᱟᱫᱚᱧ ᱞᱟᱹᱭᱫᱟ, ᱤᱧᱟᱹᱜ ᱥᱟᱶᱛᱟ ᱨᱮᱱ ᱢᱟᱱᱣᱟ ᱠᱚᱦᱚᱸ ᱡᱩᱫᱤ ᱱᱚᱣᱟ ᱨᱮᱱᱟᱜ ᱨᱟᱥᱟ ᱠᱚ ᱪᱮᱯᱮᱡ ᱧᱟᱢᱟᱠᱚ, ᱛᱟᱦᱚᱞᱮ ᱤᱧᱟᱹᱜ ᱥᱟᱶᱛᱟ ᱨᱮᱱ ᱢᱟᱱᱣᱟ ᱛᱟᱞᱟ ᱨᱮᱦᱚᱸ ᱱᱚᱣᱟ ᱤᱛᱟᱹ ᱡᱩᱫᱤᱧ ᱮᱨ ᱚᱢᱚᱱ ᱫᱟᱲᱮᱭᱟᱜᱼᱟ ᱥᱮ ᱟᱵᱚ ᱵᱚᱱ ᱯᱟᱥᱱᱟᱣ ᱫᱟᱲᱮᱭᱟᱜᱼᱟ, ᱱᱚᱝᱠᱟᱱ ᱜᱟᱹᱠᱷᱩᱲᱤᱭᱟᱹ ᱫᱚ ᱟᱵᱚᱨᱮᱱ ᱢᱮᱱᱟᱜ ᱠᱚᱜᱮ ᱛᱟᱵᱚᱱᱟ᱾ ᱟᱨ ᱚᱱᱟ ᱤᱛᱟᱹ ᱡᱩᱫᱤ ᱯᱟᱨᱪᱟᱜᱼᱟ, ᱛᱟᱦᱚᱞᱮ ᱠᱷᱟᱱ ᱫᱚ ᱧᱮᱞᱟᱵᱚᱱ, ᱛᱮᱦᱮᱧ ᱤᱧᱤᱧ ᱧᱟᱢ ᱠᱮᱫᱟ, ᱫᱟᱨᱟᱭ ᱠᱟᱱ ᱥᱮᱨᱢᱟ ᱟᱵᱚᱨᱮᱱ ᱡᱟᱦᱟᱸᱭ ᱜᱮ ᱢᱤᱫᱴᱟᱝ ᱚᱱᱠᱟᱱ ᱯᱟᱹᱨᱩᱠᱷᱤᱭᱟᱹ ᱫᱚᱭ ᱧᱟᱢ ᱫᱟᱲᱮᱭᱟᱜᱼᱟᱭ᱾ ᱟᱨ ᱟᱵᱚ ᱵᱚᱱ ᱧᱟᱢ ᱞᱮᱠᱷᱟᱱ ᱜᱮ ᱱᱚᱜᱼᱚᱭ ᱡᱮ ᱱᱩᱱᱫᱤᱱ ᱟᱵᱚ ᱢᱤᱫᱴᱟᱝ ᱚᱱᱦᱮᱲᱟ ᱥᱮ ᱚᱱᱦᱮᱲᱟ ᱞᱮᱫ ᱵᱚᱱᱟ ᱠᱚ, ᱪᱮᱫᱟᱜ ᱥᱮ ᱟᱵᱚ ᱫᱚ ᱠᱚᱠᱚᱭ ᱡᱩᱜᱤ ᱞᱮᱠᱟ 2003 ᱥᱟᱞ ᱨᱮᱱᱟᱜ 22 ᱰᱤᱥᱮᱢᱵᱚᱨ ᱩᱱᱫᱤᱱ ᱞᱟᱹᱲᱦᱟᱹᱭ ᱠᱟᱛᱮ ᱱᱚᱜᱼᱚᱭ ᱯᱟᱹᱨᱥᱤ ᱨᱮᱱᱟᱜ ᱟᱹᱭᱫᱟᱹᱨ ᱠᱚ ᱮᱢ ᱠᱟᱜ ᱵᱚᱱᱟ᱾ ᱢᱮᱱᱠᱷᱟᱱ ᱪᱮᱫᱟᱜ ᱩᱱᱫᱤᱱ ᱛᱟᱭᱚᱢ ᱫᱚ? ᱢᱮᱱᱠᱷᱟᱱ ᱮᱱᱛᱮ ᱨᱮᱦᱚᱸ ᱵᱷᱟᱨᱚᱛ ᱫᱤᱥᱚᱢ ᱨᱮᱱ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱠᱚ ᱥᱮ ᱡᱟᱦᱟᱸ ᱛᱤᱱᱟᱹᱜ ᱜᱟᱛᱮ ᱜᱟᱶᱛᱟ ᱠᱚ ᱢᱮᱱᱟᱜᱼᱟ, ᱟᱵᱚᱨᱮᱱ ᱢᱟᱹᱡᱷᱤ ᱯᱟᱨᱜᱟᱱᱟ ᱢᱚᱦᱚᱞ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱠᱚ, ᱱᱩᱠᱩ ᱫᱚ ᱥᱟᱨᱟ ᱫᱤᱱ ᱥᱤᱧ ᱧᱤᱫᱟᱹ ᱠᱚ ᱩᱭᱦᱟᱹᱨ ᱮᱫᱟ ᱟᱵᱚᱣᱟᱜ ᱥᱚᱢᱟᱡᱽ ᱨᱮᱱᱟᱜ ᱦᱟᱨᱟ ᱵᱩᱨᱩ ᱞᱟᱹᱜᱤᱫ ᱛᱮ ᱪᱤᱠᱟᱹᱛᱮ ᱟᱵᱚ ᱱᱚᱣᱟ ᱟᱱᱟᱴ ᱠᱷᱚᱱ ᱵᱚᱱ ᱫᱩᱜᱩᱜᱼᱟ, ᱱᱚᱣᱟ ᱞᱟᱹᱜᱤᱫ ᱠᱚ ᱩᱭᱦᱟᱹᱨ ᱵᱷᱟᱵᱽᱱᱟᱭᱮᱫ ᱛᱟᱵᱚᱱᱟ᱾ ᱱᱤᱛᱚᱜ ᱫᱚ ᱛᱮᱦᱮᱧ ᱟᱵᱚ ᱵᱚᱱ ᱧᱮᱞ ᱟᱠᱟᱫᱟ, ᱟᱵᱚ ᱥᱟᱶᱛᱟ ᱨᱮ ᱛᱮᱦᱮᱧ ᱟᱵᱚ ᱟᱛᱳ ᱨᱮᱱᱟᱜ ᱡᱟᱦᱟᱸ ᱠᱟᱴᱷᱟᱢᱳ ᱠᱚ ᱵᱟᱹᱭ ᱵᱟᱹᱭᱛᱮ ᱫᱷᱤᱸᱜᱟᱹᱞ ᱥᱟᱸᱜᱟᱞ ᱟᱠᱟᱱᱟ, ᱚᱱᱟ ᱠᱟᱹᱡ ᱥᱩᱨᱭᱟᱹᱣ ᱦᱩᱭᱩᱜ ᱛᱟᱵᱚᱱᱟ᱾ ᱥᱩᱨᱭᱟᱹᱣ ᱠᱟᱛᱮ ᱢᱤᱫ ᱚᱠᱛᱚ ᱡᱟᱦᱟᱸ ᱚᱞᱚᱜ ᱯᱟᱲᱦᱟᱣ ᱨᱮᱱᱟᱜ ᱪᱚᱞ ᱡᱟᱦᱟᱸ ᱵᱟᱝ ᱛᱟᱦᱮᱸ ᱠᱟᱱᱟ, ᱛᱮᱦᱮᱧ ᱫᱚ ᱤᱧ ᱫᱚ ᱚᱞᱚᱜ ᱯᱟᱲᱦᱟᱣ ᱨᱮᱱᱟᱜ ᱠᱟᱛᱷᱟ ᱜᱤᱧ ᱞᱟᱹᱭᱟ᱾ ᱪᱮᱫᱟᱜ ᱥᱮ ᱥᱟᱶᱛᱟ, ᱥᱟᱶᱦᱮᱫ ᱟᱨ ᱥᱮᱪᱮᱫ ᱪᱮᱛᱟᱱ ᱨᱮᱜᱮ ᱵᱷᱟᱨᱚᱛ᱾ ᱫᱤᱫᱤ, ᱟᱢᱟᱜ ᱩᱯᱨᱩᱢ? ᱤᱧ ᱫᱚ ᱨᱮᱱᱩᱠᱟ ᱥᱚᱨᱮᱱ, ᱟᱵᱨᱤᱛᱤᱠᱟᱨ ᱠᱟᱹᱱᱟᱹᱧ᱾ ᱯᱚᱫᱽᱢᱚᱥᱨᱤ ᱠᱷᱮᱨᱣᱟᱞ ᱥᱚᱨᱮᱱ ᱥᱚᱢᱵᱚᱨᱫᱷᱚᱱᱟ ᱥᱚᱵᱷᱟ ᱡᱷᱟᱲᱜᱨᱟᱢ ᱨᱮ ᱦᱩᱭᱱᱟ᱾ ᱱᱚᱰᱮ ᱟᱢ ᱥᱚᱦᱚᱨ ᱥᱮᱴᱮᱨ ᱢᱮᱱᱟᱢᱟ, ᱱᱚᱣᱟ ᱤᱫᱤ ᱠᱟᱛᱮ ᱟᱢᱟᱜ ᱵᱟᱨᱛᱟ? ᱟᱹᱰᱤ ᱨᱟᱹᱥᱠᱟᱹᱧ ᱵᱩᱡᱷᱟᱹᱣ ᱠᱮᱫᱟ ᱛᱮᱦᱮᱧ ᱟᱵᱚᱱᱤᱡ ᱱᱚᱰᱮᱱᱤᱡ ᱡᱷᱟᱲᱜᱨᱟᱢ ᱨᱤᱱᱤᱡ ᱠᱷᱮᱨᱣᱟᱞ ᱥᱚᱨᱮᱱ, ᱢᱟᱱᱚᱛᱟᱱ ᱠᱷᱮᱨᱣᱟᱞ ᱥᱚᱨᱮᱱ, ᱡᱟᱦᱟᱸᱭ ᱯᱚᱫᱽᱢᱚᱥᱨᱤ ᱥᱤᱨᱯᱟᱹᱭ ᱧᱟᱢ ᱠᱟᱫᱟ᱾ ᱨᱟᱹᱥᱠᱟᱹᱧ ᱵᱩᱡᱷᱟᱹᱣ ᱮᱫᱟ ᱟᱨ ᱜᱚᱨᱚᱵᱤᱧ ᱟᱴᱠᱟᱨ ᱮᱫᱟ᱾ ᱡᱷᱟᱲᱜᱨᱟᱢ ᱵᱟᱥᱤ ᱛᱤᱱᱟᱹᱜ ᱢᱮᱱᱟᱜ ᱠᱚᱣᱟ, ᱥᱟᱱᱟᱢ ᱠᱚᱜᱮ ᱨᱟᱹᱥᱠᱟᱹ ᱠᱚ ᱵᱩᱡᱷᱟᱹᱣ ᱮᱫᱟ ᱛᱮᱦᱮᱧ᱾ ᱚᱱᱟ ᱠᱷᱟᱹᱛᱤᱨ ᱛᱮᱜᱮ ᱟᱹᱰᱤ ᱜᱟᱱ ᱦᱚᱲ ᱠᱚ ᱥᱮᱴᱮᱨ ᱟᱠᱟᱱᱟ᱾ ᱵᱤᱥᱮᱥ ᱠᱟᱛᱮ ᱛᱤᱨᱞᱟᱹ ᱠᱚ ᱟᱢ ᱪᱮᱫ ᱢᱮᱥᱮᱡᱽ ᱮᱢ ᱮᱢᱟ ᱠᱚᱣᱟ? ᱛᱤᱨᱞᱟᱹ ᱠᱚ ᱱᱚᱣᱟ ᱜᱤᱧ ᱢᱮᱛᱟ ᱠᱚᱣᱟ ᱡᱮ ᱥᱟᱶᱦᱮᱫ ᱦᱚᱸ ᱪᱟᱨᱪᱟᱭ ᱛᱟᱵᱚᱱ ᱯᱮ, ᱚᱲᱟᱜ ᱥᱚᱝᱥᱟᱨ ᱨᱮ ᱠᱟᱹᱢᱤ ᱢᱟ ᱢᱮᱱᱟᱜ ᱜᱮ, ᱥᱟᱶᱦᱮᱫ ᱦᱚᱸ ᱪᱚᱨᱪᱟᱭ ᱛᱟᱵᱚᱱ ᱯᱮ, ᱚᱞ ᱵᱮᱞ ᱛᱟᱵᱚᱱ ᱯᱮ, ᱚᱠᱚᱭ ᱚᱠᱟ ᱞᱮᱠᱟ ᱵᱚᱱ ᱠᱟᱹᱢᱤ ᱫᱟᱲᱮᱭᱟᱜᱼᱟ ᱚᱱᱠᱟ ᱜᱮᱵᱚᱱ ᱠᱟᱹᱢᱤ ᱢᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾